ᱡᱚᱦᱟᱨ ᱥᱟᱱᱟᱢ ᱠᱚ, ᱤᱭᱩᱴᱩᱵᱽ ᱪᱮᱱᱮᱞ ᱛᱟᱠᱨᱟ ᱟᱲᱟᱝ ᱠᱷᱚᱱ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱤᱭᱩᱴᱩᱵᱽ ᱪᱮᱱᱮᱞ ᱛᱟᱠᱨᱟ ᱟᱲᱟᱝ ᱠᱷᱚᱱ ᱤᱧ ᱜᱮ ᱵᱟᱦᱟᱫᱩᱨ ᱴᱩᱰᱩ᱾ ᱛᱮᱦᱮᱧ ᱟᱯᱮ ᱠᱚ ᱥᱟᱢᱟᱝ ᱛᱮ ᱢᱤᱫᱴᱟᱝ ᱵᱮᱣᱨᱟ ᱟᱹᱜᱩ ᱠᱟᱛᱮᱧ ᱥᱮᱴᱮᱨ ᱟᱠᱟᱱᱟ᱾ ᱛᱚ ᱚᱱᱟ ᱵᱮᱣᱨᱟ ᱫᱚ ᱦᱩᱭᱩᱜ ᱠᱟᱱᱟ, ᱟᱵᱚ ᱥᱟᱱᱟᱢ ᱟᱹᱫᱤᱢ ᱠᱷᱮᱨᱣᱟᱲ ᱠᱚ ᱚᱠᱟ ᱞᱮᱠᱟ ᱱᱟᱯᱟᱭ ᱨᱮᱠᱚ ᱛᱟᱦᱮᱱᱟ ᱟᱨ ᱚᱠᱟ ᱞᱮᱠᱟ ᱟᱠᱚᱣᱟᱜ ᱨᱟᱭᱨᱤᱛ ᱟᱹᱱ ᱟᱹᱨᱤ ᱛᱟᱞᱟ ᱨᱮᱠᱚ ᱛᱟᱦᱮᱱᱟ, ᱦᱤᱱᱫᱩ ᱠᱚ ᱠᱷᱚᱱ ᱚᱞᱚᱜᱽ ᱨᱮᱠᱚ ᱛᱟᱦᱮᱱᱟ, ᱟᱠᱚᱣᱟᱜ ᱫᱷᱚᱨᱚᱢ ᱜᱟᱲ, ᱫᱷᱚᱨᱚᱢ ᱛᱷᱟᱱ, ᱡᱟᱦᱮᱨ ᱜᱟᱲ ᱚᱠᱟ ᱞᱮᱠᱟ ᱨᱮᱠᱚ ᱵᱟᱧᱪᱟᱣ ᱫᱚᱦᱚᱭᱟ, ᱟᱠᱚᱣᱟᱜ ᱵᱟᱯᱞᱟ ᱟᱹᱱ ᱟᱹᱨᱤ ᱠᱷᱚᱱ ᱮᱛᱚᱦᱚᱵ ᱠᱟᱛᱮ ᱟᱠᱚᱣᱟᱜ ᱠᱟᱥᱴᱚᱢᱟᱨᱤ ᱞᱚ ᱚᱠᱟ ᱞᱮᱠᱟ ᱵᱟᱧᱪᱟᱣ ᱠᱚ ᱫᱚᱦᱚᱭᱟ, ᱱᱚᱣᱟ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱞᱤᱞᱜᱤᱨᱤ ᱪᱟᱸᱜᱟ ᱯᱟᱦᱴᱟ ᱠᱷᱚᱱ ᱫᱩ ᱫᱮᱞᱟ ᱞᱮᱱᱟ ᱪᱟᱞᱟᱣᱮᱱ 13 ᱥᱮᱯᱴᱮᱢᱵᱚᱨ 2023᱾ ᱢᱮᱱᱫᱚ ᱱᱚᱣᱟ ᱨᱤᱱᱤᱡ ᱞᱤᱞᱜᱤᱨᱤ ᱪᱟᱸᱜᱟ ᱯᱟᱦᱴᱟ ᱠᱷᱚᱱ ᱡᱟᱦᱟᱸᱭ ᱥᱟᱹᱜᱟᱹᱭ ᱡᱚᱲᱟᱣᱤᱡ ᱟᱨ ᱵᱟᱝ ᱟᱹᱜᱩᱣᱟᱹᱱᱫᱟᱨ ᱞᱮᱠᱟᱛᱮ ᱢᱮᱱᱟᱜ ᱠᱤᱱ ᱥᱳᱢᱱᱟᱛᱷ ᱴᱩᱰᱩ ᱜᱚᱢᱠᱮ ᱛᱤᱠᱤᱱᱟᱜ ᱫᱩ ᱫᱮᱞᱟᱛᱮ ᱞᱤᱞᱜᱤᱨᱤ ᱢᱩᱞᱩᱠ ᱨᱮᱱᱟᱜ ᱡᱟᱹᱵᱽᱱᱟᱹ ᱯᱤᱲ ᱨᱮ ᱢᱤᱫ ᱫᱩᱯᱲᱩᱵ 20 ᱜᱚᱴᱟᱝ ᱢᱟᱹᱡᱷᱤ ᱠᱚ ᱤᱫᱤ ᱠᱟᱛᱮ ᱦᱩᱭ ᱥᱟᱹᱛ ᱟᱠᱟᱱᱟ᱾ ᱱᱚᱰᱮ ᱟᱭᱢᱟ ᱜᱚᱴᱟᱝ ᱠᱟᱛᱷᱟ ᱛᱩᱞᱟᱹ ᱡᱚᱠᱷᱟ ᱞᱮᱱᱟ᱾ ᱚᱱᱟ ᱠᱚ ᱢᱩᱫᱽᱨᱮ ᱱᱚᱣᱟ ᱠᱟᱛᱷᱟ ᱥᱟᱹᱨᱤ ᱠᱟᱜᱼᱟ ᱠᱚ ᱡᱮ ᱡᱟᱦᱟᱸ ᱛᱤᱱᱟᱹᱝ ᱱᱚᱣᱟ ᱡᱟᱹᱵᱽᱱᱟᱹ ᱯᱤᱲ ᱨᱮ ᱢᱟᱹᱡᱷᱤ ᱠᱚ ᱢᱮᱱᱟᱜ ᱠᱚᱣᱟ, ᱩᱱᱠᱩ ᱠᱚ ᱚᱠᱟ ᱞᱮᱠᱟᱨᱮ ᱪᱤᱨᱜᱟᱹᱞ ᱨᱮᱠᱚ ᱛᱟᱦᱮᱱᱟ ᱟᱨ ᱢᱟᱹᱡᱷᱤ ᱪᱤᱨᱜᱟᱹᱞ ᱞᱮᱱᱟᱝ ᱟᱵᱚᱣᱟᱜ ᱥᱟᱱᱛᱟᱲ ᱥᱟᱶᱛᱟ ᱨᱮᱱᱟᱜ ᱥᱟᱱᱟᱢ ᱞᱮᱠᱟᱱᱟᱜ ᱩᱨᱤᱡ ᱛᱟᱦᱮᱱᱟ᱾ ᱢᱟᱹᱡᱷᱤ ᱜᱮᱠᱚ ᱦᱩᱭᱩᱜ ᱠᱟᱱᱟ ᱟᱵᱚ ᱢᱩᱬᱩᱫ ᱠᱷᱩᱱᱴᱤ ᱫᱚ᱾ ᱛᱚ ᱱᱚᱣᱟ ᱠᱚ ᱤᱫᱤ ᱠᱟᱛᱮ ᱜᱟᱞᱚᱪ ᱜᱚᱴᱟ ᱟᱠᱟᱫᱼᱟ ᱠᱚ᱾ ᱟᱨ ᱱᱚᱣᱟ ᱢᱟᱲᱟᱝ ᱨᱮ ᱱᱚᱣᱟ ᱯᱤᱲ ᱨᱮ ᱡᱟᱦᱟᱸ ᱛᱤᱱᱟᱹᱝ ᱯᱤᱲ ᱯᱟᱨᱜᱟᱱᱟ, ᱯᱤᱲ ᱡᱚᱜᱚ ᱯᱟᱨᱜᱟᱱᱟ ᱟᱨ ᱯᱤᱲ ᱯᱟᱨᱟᱱᱤᱠ, ᱯᱤᱲ ᱜᱚᱰᱮᱛ, ᱱᱩᱠᱩ ᱠᱚ ᱥᱟᱥᱟᱝ ᱫᱟᱹᱦᱲᱤ ᱠᱟᱛᱮ ᱥᱟᱱᱟᱢ ᱦᱚᱲ ᱛᱟᱞᱟ ᱨᱮᱠᱚ ᱪᱤᱱᱦᱟᱹᱣ ᱦᱚᱪᱚ ᱟᱠᱟᱫ ᱠᱚᱣᱟ, ᱩᱯᱨᱩᱢ ᱠᱚ ᱮᱢ ᱟᱠᱟᱫ ᱠᱚᱣᱟ᱾ ᱱᱩᱠᱩ ᱤᱫᱤ ᱠᱟᱛᱮ ᱜᱮ ᱱᱟᱦᱟᱜ ᱱᱚᱣᱟ ᱯᱤᱲ ᱨᱮ 20 ᱜᱚᱴᱟᱝ ᱢᱟᱹᱡᱷᱤ ᱢᱮᱱᱟᱜ ᱠᱚ, ᱱᱩᱠᱩ ᱠᱚ ᱜᱚᱲᱚ ᱥᱚᱦᱚᱫ ᱠᱚ ᱧᱟᱢᱟ᱾ ᱟᱨ ᱵᱟᱝ ᱥᱟᱱᱟᱢ ᱠᱟᱛᱷᱟ ᱵᱷᱟᱹᱜᱤ ᱰᱟᱦᱟᱨ ᱛᱮ ᱥᱟᱱᱟᱢ ᱠᱟᱹᱢᱤ ᱚᱠᱟ ᱞᱮᱠᱟᱨᱮ ᱠᱟᱹᱢᱤ ᱦᱩᱭᱩᱜᱼᱟ, ᱟᱵᱚᱣᱟᱜ ᱨᱟᱭᱨᱤᱛ, ᱥᱚᱝᱥᱠᱨᱤᱛᱤ, ᱯᱚᱨᱚᱢᱯᱚᱨᱟ ᱟᱨ ᱠᱟᱥᱴᱚᱢᱟᱨᱤ ᱞᱚ ᱤᱫᱤ ᱠᱟᱛᱮ ᱱᱚᱣᱟ ᱠᱚ ᱱᱩᱠᱩ ᱠᱚ ᱥᱟᱵ ᱨᱟᱠᱟᱵᱟ ᱟᱨ ᱜᱚᱲᱚ ᱥᱚᱦᱚᱫ ᱠᱚ ᱮᱢᱟ ᱠᱚᱣᱟ᱾ ᱟᱨ ᱥᱟᱱᱟᱢ ᱢᱟᱹᱡᱷᱤ ᱠᱚᱦᱚᱸ ᱱᱩᱠᱩ ᱴᱷᱮᱱ ᱠᱚ ᱥᱟᱱᱟᱢ ᱠᱟᱛᱷᱟ ᱠᱚ ᱥᱚᱫᱚᱨᱟ᱾ ᱡᱟᱦᱟᱸ ᱱᱩᱠᱩ ᱯᱤᱲ ᱯᱟᱨᱜᱟᱱᱟ ᱥᱮ ᱯᱤᱲ ᱨᱮ ᱢᱮᱱᱟᱜ ᱠᱚ ᱟᱠᱟᱫ ᱠᱚ ᱡᱟᱦᱟᱸᱭ ᱯᱟᱨᱜᱟᱱᱟ ᱠᱚ, ᱱᱩᱠᱩ ᱵᱟᱝ ᱠᱚ ᱫᱟᱲᱮᱭᱟᱜᱼᱟ, ᱢᱮᱱᱠᱷᱟᱱ ᱫᱚ ᱱᱚᱣᱟ ᱫᱚ ᱱᱟᱦᱟᱜ ᱢᱩᱞᱩᱠ ᱯᱟᱨᱜᱟᱱᱟ ᱴᱷᱮᱱ ᱠᱟᱛᱷᱟ ᱨᱟᱠᱟᱵᱼᱟ᱾ ᱟᱨ ᱩᱱᱠᱩ ᱠᱚ ᱤᱫᱤ ᱠᱟᱛᱮ ᱱᱚᱣᱟ ᱞᱤᱞᱜᱤᱨᱤ ᱢᱩᱞᱩᱠ ᱨᱮ ᱡᱟᱦᱟᱸ ᱛᱤᱱᱟᱹᱝ ᱯᱤᱲ ᱢᱮᱱᱟᱜᱼᱟ, ᱥᱟᱱᱟᱢ ᱯᱤᱲ ᱠᱚ ᱩᱱᱠᱩ ᱢᱩᱞᱩᱠ ᱯᱟᱨᱜᱟᱱᱟ ᱴᱷᱮᱱ ᱠᱚ ᱫᱩ ᱫᱮᱞᱟᱭᱟ ᱟᱨ ᱩᱱᱠᱩ ᱴᱷᱮᱱ ᱥᱟᱱᱟᱢ ᱠᱟᱛᱷᱟ ᱠᱚ ᱵᱟᱲᱟᱭᱟ᱾ ᱟᱨ ᱱᱤᱛᱚᱜᱟᱜ ᱡᱟᱦᱟᱸ ᱥᱮᱴᱮᱨᱚᱜ ᱠᱟᱱ ᱫᱤᱠᱩᱣᱟᱜ ᱵᱚᱸᱜᱟ, ᱢᱮᱱᱫᱚ ᱪᱷᱟᱹᱛᱤᱠ ᱠᱚᱣᱟᱜ ᱵᱚᱸᱜᱟ ᱵᱩᱨᱩ ᱨᱮ ᱟᱹᱰᱤᱜᱟᱱ ᱟᱵᱚᱨᱮᱱ ᱦᱚᱲ ᱠᱚ ᱞᱟᱵᱟᱫᱷᱤᱭᱟᱹᱜ ᱠᱟᱱᱟ, ᱟᱹᱰᱤᱜᱟᱱ ᱠᱚ ᱟᱯᱱᱟᱨᱮᱜᱼᱟ᱾ ᱱᱚᱣᱟ ᱩᱱᱠᱩᱣᱟᱜ ᱵᱚᱸᱜᱟ ᱵᱩᱨᱩ ᱥᱮ ᱟᱨ ᱵᱟᱝ ᱟᱠᱚᱣᱟᱜ ᱨᱟᱭᱨᱤᱛ ᱠᱷᱚᱱ ᱪᱮᱫ ᱞᱮᱠᱟ ᱥᱟᱺᱜᱤᱧ ᱨᱮᱵᱚᱱ ᱛᱟᱦᱮᱱᱟ, ᱱᱚᱣᱟ ᱠᱚ ᱤᱫᱤ ᱠᱟᱛᱮ ᱱᱩᱠᱩ ᱢᱟᱹᱡᱷᱤ ᱠᱚᱠᱚ ᱪᱤᱨᱜᱟᱹᱞ ᱟᱠᱟᱫ ᱠᱚᱣᱟ, ᱱᱩᱠᱩ ᱯᱤᱲ ᱯᱟᱨᱜᱟᱱᱟ ᱥᱮ ᱟᱨ ᱵᱟᱝ ᱢᱩᱞᱩᱠ ᱯᱟᱨᱜᱟᱱᱟ ᱠᱚ᱾ ᱛᱚ ᱟᱜᱟᱢ ᱫᱤᱱ ᱨᱮ ᱚᱠᱟ ᱞᱮᱠᱟᱨᱮ ᱢᱟᱹᱡᱷᱤ ᱠᱚ ᱠᱮᱴᱮᱡᱚᱜᱼᱟ ᱟᱨ ᱢᱟᱹᱡᱷᱤ ᱴᱷᱮᱱ ᱠᱷᱚᱱ ᱜᱮ ᱟᱹᱛᱩ ᱴᱚᱞᱟ ᱨᱮᱱᱟᱜ ᱡᱟᱦᱟᱸ ᱥᱚᱢᱚᱥᱥᱟ, ᱚᱱᱟ ᱥᱚᱢᱚᱥᱥᱟ ᱫᱚ ᱱᱚᱰᱮ ᱜᱮ ᱥᱟᱞᱟ ᱜᱚᱴᱟ ᱦᱩᱭ ᱫᱟᱲᱮᱭᱟᱜᱼᱟ, ᱛᱷᱟᱱᱟ ᱠᱳᱨᱴ ᱠᱚᱪᱟᱹᱨᱤ ᱟᱞᱚ ᱪᱟᱞᱟᱜ ᱢᱟ᱾ ᱛᱚ ᱱᱚᱝᱠᱟᱱᱟᱜ ᱦᱚᱸ ᱠᱤᱪᱷᱤ ᱜᱟᱱ ᱥᱚᱢᱚᱥᱥᱟ ᱦᱚᱸ ᱛᱟᱦᱮᱱᱟ, ᱯᱨᱚᱵᱞᱮᱢ ᱦᱚᱸ ᱛᱟᱦᱮᱱᱟ, ᱚᱱᱟ ᱫᱚ ᱛᱷᱟᱱᱟ ᱠᱳᱨᱴ ᱠᱚᱪᱟᱹᱨᱤ ᱮᱱᱟᱝ ᱜᱟᱱᱚᱜᱼᱟ᱾ ᱚᱱᱠᱟ ᱞᱮᱠᱟᱱᱟᱜ ᱫᱚ ᱱᱩᱠᱩ ᱢᱟᱯᱟᱱᱡᱤ ᱠᱚᱜᱮ ᱠᱚ ᱟᱲᱟᱜᱟ ᱥᱮ ᱟᱨ ᱵᱟᱝ ᱠᱚ ᱢᱮᱱᱟ ᱱᱚᱣᱟ ᱫᱚ ᱠᱳᱨᱴ ᱠᱚᱪᱟᱹᱨᱤ ᱮᱱᱟᱝ ᱜᱟᱱᱚᱜᱼᱟ, ᱚᱱᱠᱟᱱᱟᱜ ᱫᱚᱠᱚ ᱟᱲᱟᱜᱟ᱾ ᱢᱮᱱᱠᱷᱟᱱ ᱚᱱᱟ ᱠᱷᱚᱱ ᱡᱟᱦᱟᱸ ᱛᱤᱱᱟᱹᱜ ᱠᱟᱹᱴᱤᱡ ᱫᱷᱟᱨᱟ ᱢᱮᱱᱟᱜᱼᱟ ᱟᱵᱚᱣᱟᱜ ᱥᱚᱢᱵᱷᱚᱵ ᱵᱷᱤᱛᱤᱨ ᱨᱮ, ᱱᱚᱣᱟ ᱠᱟᱹᱴᱤᱡ ᱠᱟᱹᱴᱤᱡ ᱠᱟᱛᱷᱟ ᱤᱫᱤ ᱠᱟᱛᱮ ᱫᱚ ᱠᱳᱨᱴ ᱠᱚᱪᱟᱹᱨᱤ ᱟᱞᱚᱵᱚᱱ ᱥᱮᱱᱚᱜ ᱢᱟ, ᱴᱟᱠᱟ ᱠᱟᱹᱣᱰᱤ ᱮᱲᱟ ᱦᱚᱪᱚᱜ᱾ ᱢᱮᱱᱠᱷᱟᱱ ᱡᱟᱦᱟᱸᱭ ᱛᱷᱟᱱᱟᱭ ᱪᱟᱞᱟᱜ ᱠᱟᱱᱟ ᱥᱮ ᱟᱨ ᱵᱟᱝ ᱮ ᱠᱮᱥᱮᱜᱼᱟ, ᱩᱱᱤ ᱦᱚᱸᱠᱚ ᱮᱲᱟᱣᱮᱭᱟ, ᱡᱟᱦᱟᱸᱭ ᱱᱟᱦᱟᱜ ᱮ ᱫᱩᱥ ᱟᱠᱟᱜᱼᱟ, ᱩᱱᱤ ᱦᱚᱸᱠᱚ ᱮᱲᱟᱣᱮ ᱠᱟᱱᱟ᱾ ᱛᱚ ᱟᱵᱚ ᱵᱷᱤᱛᱤᱨ ᱨᱮ ᱡᱟᱦᱟᱸ ᱜᱟᱱᱚᱜᱼᱟ, ᱚᱱᱠᱟᱱ ᱞᱮᱠᱟᱱᱟᱜ ᱛᱷᱟᱱᱟ ᱠᱚᱛᱮ ᱟᱞᱚ ᱥᱮᱱᱚᱜ ᱢᱟ᱾ ᱱᱚᱣᱟ ᱨᱮᱱᱟᱜ ᱢᱩᱲᱩᱫ ᱫᱚ ᱢᱟᱹᱡᱷᱤ ᱵᱟᱵᱟ ᱠᱚᱜᱮ᱾ ᱱᱩᱠᱩ ᱢᱟᱹᱡᱷᱤ ᱵᱟᱵᱟ ᱠᱚ ᱴᱷᱤᱠᱚᱜᱼᱟ, ᱢᱮᱱᱠᱷᱟᱱ ᱫᱚ ᱥᱟᱱᱟᱢ ᱞᱮᱠᱟᱱᱟᱜ ᱟᱵᱚ ᱴᱷᱮᱱ ᱜᱮᱵᱚ ᱥᱟᱞᱟ ᱜᱚᱴᱟ ᱫᱟᱲᱮᱭᱟᱜᱼᱟ᱾ ᱱᱚᱝᱠᱟᱱ ᱫᱚ ᱪᱮᱫ ᱦᱚᱸ ᱱᱚᱝᱠᱟᱱ ᱱᱟᱜ ᱫᱚ ᱯᱟᱞᱮ ᱵᱟᱹᱪᱩᱜ ᱟᱹᱱᱤᱡ, ᱵᱟᱝ ᱵᱚᱱ ᱫᱟᱲᱮᱭᱟᱜᱼᱟ᱾ ᱠᱮᱵᱚᱞ ᱢᱤᱫᱴᱤᱡ ᱵᱟᱨᱭᱟ ᱱᱟᱦᱟᱜ ᱵᱟᱝ ᱵᱚᱱ ᱫᱟᱲᱮᱭᱟᱜᱼᱟ, ᱡᱟᱦᱟᱸ ᱟᱹᱰᱤ ᱜᱩᱨᱩᱛᱛᱚᱯᱩᱨᱱᱚ ᱠᱮᱥ ᱠᱚ, ᱡᱟᱦᱟᱸ ᱢᱚᱨᱰᱚᱨ ᱮᱢᱟᱱ ᱛᱮᱢᱟᱱ, ᱥᱮ ᱟᱨ ᱵᱟᱝ ᱡᱟᱦᱟᱸ ᱛᱤᱱᱟᱹᱝ ᱡᱚᱢᱤ ᱡᱚᱢᱟ ᱨᱮᱱᱟᱜ ᱠᱟᱛᱷᱟ ᱛᱤᱱᱟᱹᱝ ᱜᱟᱱ, ᱚᱱᱟ ᱵᱟᱝ ᱵᱚᱱ ᱫᱟᱲᱮᱭᱟᱜᱼᱟ, ᱚᱱᱟ ᱵᱟᱫ ᱫᱚ ᱱᱟᱦᱟᱜ ᱡᱷᱚᱛᱚ ᱜᱮᱵᱚᱱ ᱫᱟᱲᱮᱭᱟᱜᱼᱟ᱾ ᱛᱚ ᱟᱵᱚ ᱱᱤᱛᱚᱜ ᱟᱠᱚᱣᱟᱜ ᱨᱟᱭᱨᱤᱛ ᱞᱮᱠᱟᱛᱮ ᱢᱚᱱᱫᱤᱨ ᱵᱚᱸᱜᱟᱜ ᱵᱚᱱ ᱥᱮᱱᱚᱜ ᱠᱟᱱᱟ, ᱛᱷᱟᱱᱟ ᱠᱳᱨᱴ ᱠᱚᱪᱟᱹᱨᱤ ᱵᱚᱱ ᱥᱮᱱᱚᱜ ᱠᱟᱱᱟ, ᱜᱚᱬᱮᱥ, ᱥᱚᱨᱚᱥᱚᱛᱤ, ᱵᱤᱥᱠᱚᱨᱢᱟ, ᱞᱚᱠᱷᱢᱤ ᱯᱩᱡᱟ ᱮᱢᱟᱱ ᱛᱮᱢᱟᱱ ᱵᱚ ᱟᱠᱚ ᱞᱮᱠᱟ ᱵᱚᱱ ᱯᱩᱡᱟᱹᱭᱮᱫ ᱛᱮ ᱱᱤᱛᱚᱜ ᱦᱤᱱᱫᱩ ᱨᱮᱠᱚ ᱞᱮᱠᱷᱟᱭᱮᱫ ᱵᱚᱱᱟ᱾ ᱟᱨᱦᱚᱸ ᱟᱜᱟᱢ ᱫᱤᱱ ᱨᱮ ᱞᱮᱠᱷᱟ ᱨᱮᱠᱚ ᱫᱚᱦᱚ ᱵᱚᱱᱟ᱾ ᱱᱩᱠᱩ ᱡᱟᱦᱟᱸ ᱠᱚ ᱠᱩᱨᱩᱢᱩᱴᱩᱭᱮᱫᱼᱟ ᱱᱤᱛᱚᱜ ᱦᱤᱱᱫᱩ ᱨᱟᱥᱴᱨᱚ ᱵᱮᱱᱟᱣ ᱞᱟᱹᱜᱤᱫ, ᱟᱵᱚᱣᱟᱜ ᱩᱯᱨᱩᱢ ᱵᱚᱱ ᱟᱫᱟ ᱢᱮᱱᱠᱷᱟᱱ ᱟᱵᱚ ᱵᱟᱝᱵᱚᱱ ᱢᱮᱱ ᱫᱟᱲᱮᱭᱟᱜᱼᱟ ᱟᱞᱮᱭᱟᱜ ᱫᱷᱚᱨᱚᱢ ᱫᱚ ᱥᱟᱨᱱᱟ ᱫᱷᱚᱨᱚᱢ ᱥᱮ ᱟᱞᱮᱭᱟᱜ ᱵᱚᱸᱜᱟ ᱴᱷᱟᱶ ᱫᱚ ᱡᱟᱦᱮᱨ ᱜᱟᱲ᱾ ᱛᱚ ᱚᱱᱟᱛᱮ ᱱᱤᱛᱚᱜ ᱟᱯᱱᱟᱨ ᱟᱯᱱᱟᱨᱟᱜ ᱵᱚᱸᱜᱟ ᱵᱩᱨᱩ ᱛᱷᱟᱱ, ᱡᱟᱦᱮᱨ ᱜᱟᱲ ᱥᱟᱱᱟᱢ ᱦᱚᱲ ᱵᱚᱱ ᱵᱟᱧᱪᱟᱣ ᱫᱚᱦᱚᱭ ᱢᱟ᱾ ᱱᱤᱛᱚᱜ ᱡᱮᱞᱮᱠᱟ ᱧᱮᱞᱚᱜ ᱠᱟᱱᱟ, ᱟᱹᱰᱤ ᱜᱚᱴᱟᱝ ᱡᱟᱭᱜᱟ ᱨᱮ ᱡᱟᱦᱮᱨ ᱜᱟᱲ ᱜᱮᱠᱚ ᱨᱟᱹᱯᱩᱫᱮᱫ ᱛᱟᱵᱚᱱ ᱛᱮ ᱦᱟᱱᱟ ᱱᱟᱣᱟ ᱯᱨᱚᱡᱮᱠᱴ ᱠᱚ ᱵᱮᱱᱟᱣᱮᱫᱼᱟ᱾ ᱱᱚᱣᱟ ᱨᱮᱱᱟᱜ ᱢᱩᱞ ᱫᱤᱥ ᱟᱨ ᱩᱫᱤᱥ ᱫᱚ ᱟᱵᱚᱣᱟᱜ ᱫᱷᱚᱨᱚᱢ ᱠᱚ ᱟᱫ ᱞᱟᱹᱜᱤᱫ ᱛᱮ ᱥᱟᱱᱟᱢ ᱦᱚᱲ ᱱᱚᱣᱟ ᱫᱚ ᱪᱮᱸᱜᱷᱟ ᱨᱮᱵᱚᱱ ᱛᱟᱦᱮᱱ ᱢᱟ᱾ ᱟᱨᱦᱚᱸ ᱱᱤᱛᱚᱜ ᱱᱚᱣᱟ ᱥᱩᱨ ᱫᱤᱱ ᱨᱮ ᱧᱮᱞ ᱧᱟᱢ ᱟᱠᱟᱱᱟ, ᱟᱹᱰᱤ ᱢᱟᱨᱟᱝ ᱢᱟᱨᱟᱝ ᱜᱟᱲ ᱠᱚ ᱛᱟᱵᱚᱱ, ᱡᱟᱦᱟᱸ ᱟᱵᱚ ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ ᱜᱟᱲ ᱞᱩᱜᱩ ᱵᱩᱨᱩ, ᱚᱱᱟ ᱪᱮᱫ ᱞᱮᱠᱟ ᱨᱮᱠᱚ ᱢᱩᱪᱟᱹᱫᱟ, ᱚᱱᱟ ᱞᱟᱹᱜᱤᱫ ᱛᱮ ᱱᱤᱛᱚᱜ 1500 ᱢᱮᱜᱟᱣᱟᱴ ᱯᱟᱣᱟᱨ ᱯᱞᱟᱱᱴ ᱵᱮᱱᱟᱣ ᱞᱟᱹᱜᱤᱫ ᱠᱚ ᱠᱩᱨᱩᱢᱩᱴᱩ ᱟᱠᱟᱫᱼᱟ᱾ ᱚᱸᱰᱮ ᱨᱤᱱ ᱡᱟᱦᱟᱸ ᱛᱤᱱᱟᱹᱝ ᱚᱱᱟ ᱥᱩᱨ ᱨᱤᱱ ᱟᱹᱫᱤᱵᱟᱹᱥᱤ ᱠᱚᱠᱚ ᱵᱤᱨᱩᱫᱷᱮᱜᱼᱟ, ᱩᱱᱠᱩ ᱵᱤᱨᱩᱫᱷ ᱤᱫᱤ ᱠᱟᱛᱮ 13 ᱡᱚᱱ ᱛᱷᱟᱱᱟ ᱨᱮᱠᱚ ᱡᱮᱦᱮᱞ ᱟᱠᱟᱫ ᱠᱚᱣᱟ᱾ ᱱᱚᱣᱟ ᱠᱟᱛᱷᱟ ᱥᱟᱱᱟᱢ ᱦᱚᱲ ᱵᱚᱱ ᱵᱟᱲᱟᱭᱟ, ᱥᱳᱥᱟᱞ ᱢᱤᱰᱤᱭᱟ ᱨᱮ ᱜᱩᱨᱞᱟᱹᱜ ᱠᱟᱱᱟ᱾ ᱚᱱᱟ ᱥᱟᱶᱛᱮ ᱟᱡᱳᱫᱤᱭᱟᱹ ᱵᱩᱨᱩ ᱨᱮᱦᱚᱸ ᱚᱱᱠᱟ ᱜᱮ ᱠᱚ ᱪᱷᱩᱴᱟᱹᱣ ᱟᱠᱟᱱᱟ᱾ ᱚᱸᱰᱮ ᱦᱚᱸ ᱵᱤᱡᱽᱞᱤ ᱟᱨ ᱵᱟᱝ ᱯᱟᱣᱟᱨ ᱯᱞᱟᱱᱴ ᱠᱚ ᱩᱰᱩᱠ ᱞᱟᱹᱜᱤᱫ ᱚᱱᱟ ᱦᱚᱸᱠᱚ ᱨᱮᱡᱮᱫ ᱵᱚᱱᱟ, ᱢᱟᱨᱟᱝ ᱵᱩᱨᱩ ᱦᱚᱸᱠᱚ ᱨᱮᱡᱮᱫ ᱵᱚᱱᱟ᱾ ᱛᱚᱵᱮ ᱥᱟᱱᱟᱢ ᱦᱚᱲ ᱵᱚᱱ ᱵᱟᱲᱟᱭ ᱢᱟ, ᱛᱚ ᱟᱵᱚ ᱱᱚᱝᱠᱟᱱᱟᱜ ᱠᱷᱮᱛᱨᱚ, ᱟᱵᱚᱱᱟᱜ ᱡᱟᱦᱟᱸ ᱧᱩᱛᱩᱢᱟᱱ ᱡᱟᱭᱜᱟ ᱠᱚ, ᱡᱟᱦᱟᱸ ᱨᱮ ᱥᱟᱱᱟᱢ ᱟᱹᱫᱤᱵᱟᱹᱥᱤ ᱵᱚᱱ ᱡᱩᱢᱤᱫᱚᱜ ᱠᱟᱱᱟ, ᱚᱱᱠᱟᱱ ᱞᱮᱠᱟᱱᱟᱜ ᱧᱩᱛᱩᱢ ᱵᱩᱰᱟᱹᱣ ᱞᱟᱹᱜᱤᱫ ᱥᱮ ᱟᱵᱚᱣᱟᱜ ᱡᱩᱢᱤᱫ ᱨᱟᱹᱯᱩᱫ ᱞᱟᱹᱜᱤᱫ ᱚᱱᱠᱟᱱ ᱚᱱᱠᱟᱱ ᱡᱟᱭᱜᱟ ᱨᱮᱜᱮ ᱟᱠᱚ ᱥᱚᱨᱠᱟᱨᱮ ᱧᱮᱞ ᱧᱟᱢᱮᱜᱼᱟ, ᱵᱤᱵᱷᱤᱱᱱᱚ ᱯᱨᱚᱠᱟᱨ ᱯᱨᱚᱡᱮᱠᱴ ᱵᱮᱱᱟᱣ ᱠᱟᱛᱮ ᱟᱵᱚᱱᱟᱜ ᱚᱱᱟᱭ ᱵᱩᱰᱟᱹᱣ ᱞᱟᱹᱜᱤᱫ ᱟᱨ ᱵᱟᱝ ᱧᱩᱛᱩᱢᱮ ᱟᱫ ᱞᱟᱹᱜᱤᱫ᱾ ᱛᱚ ᱱᱚᱰᱮ ᱠᱷᱚᱱ ᱥᱟᱱᱟᱢ ᱦᱚᱲ ᱪᱮᱸᱜᱷᱟ ᱨᱮᱵᱚᱱ ᱛᱟᱦᱮᱱ ᱢᱟ᱾ ᱟᱵᱚ ᱡᱩᱢᱤᱫ ᱵᱟᱝ ᱵᱚᱱ ᱛᱟᱦᱮᱸ ᱞᱮᱱᱠᱷᱟᱱ ᱥᱮ ᱟᱵᱚᱣᱟᱜ ᱟᱯᱱᱟᱨ ᱟᱯᱱᱟᱨ ᱛᱮ ᱟᱯᱱᱟᱨᱟᱜ ᱫᱷᱚᱨᱚᱢ ᱵᱟᱝ ᱵᱚᱱ ᱵᱟᱧᱪᱟᱣ ᱞᱮᱠᱷᱟᱱ, ᱟᱵᱚᱣᱟᱜ ᱫᱷᱚᱨᱚᱢ ᱛᱷᱟᱱ ᱵᱟᱝ ᱵᱚᱱ ᱵᱟᱧᱪᱟᱣ ᱞᱮᱠᱷᱟᱱ, ᱟᱵᱚ ᱟᱜᱟᱢ ᱫᱤᱱ ᱨᱮ ᱟᱵᱚᱣᱟᱜ ᱡᱟᱹᱛᱤ ᱥᱟᱶᱛᱟ ᱰᱟᱢᱟᱰᱳᱞᱚᱜᱼᱟ, ᱰᱮᱢᱮᱡᱚᱜᱼᱟ, ᱥᱮ ᱟᱨᱵᱚᱱ ᱟᱵᱚᱣᱟᱜ ᱡᱟᱹᱛᱤ ᱫᱷᱚᱨᱚᱢ ᱟᱫᱚᱜᱼᱟ᱾ ᱱᱤᱱᱟᱹᱝ ᱠᱟᱛᱷᱟ ᱥᱟᱱᱟᱢ ᱦᱚᱲ ᱵᱚᱱ ᱩᱭᱦᱟᱹᱨ ᱫᱚᱦᱚᱭ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱦᱚᱲ ᱴᱷᱮᱱ ᱡᱚᱦᱟᱨ ᱪᱟᱞ ᱠᱟᱛᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ᱾